ᱛᱤᱦᱤᱧᱟᱜ ᱡᱩᱢ ᱢᱤᱴᱤᱝ ᱨᱮ ᱥᱮᱞᱮᱫ ᱟᱠᱟᱱ ᱥᱟᱱᱛᱟᱞᱤ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱫᱤᱥᱚᱢ ᱜᱚᱢᱠᱮ ᱢᱟᱱᱚᱛᱟᱱ ᱥᱟᱞᱠᱷᱟᱱ ᱢᱩᱨᱢᱩ ᱥᱟᱞᱟᱜ ᱢᱮᱰᱟᱢ ᱥᱩᱢᱤᱛᱨᱟ ᱢᱩᱨᱢᱩ, ᱥᱟᱶ ᱥᱟᱞᱟᱜ ᱛᱮ ᱮᱭᱟᱭ ᱨᱟᱡᱽ ᱠᱷᱚᱱ ᱥᱮᱞᱮᱫ ᱟᱠᱟᱱ ᱥᱟᱱᱟᱢ ᱥᱮᱸᱜᱮᱞ ᱠᱟᱹᱢᱤᱭᱟᱹ ᱟᱨ ᱟᱹᱭᱩᱨᱤᱭᱟᱹ ᱠᱚ ᱢᱟᱲᱟᱝ ᱨᱮ ᱤᱧ ᱥᱮᱫ ᱠᱷᱚᱱ ᱡᱚᱦᱟᱨ᱾ ᱤᱧ ᱥᱳᱦᱚᱱ ᱦᱮᱢᱵᱨᱚᱢ, ᱟᱥᱟᱢ ᱯᱚᱱᱚᱛ ᱥᱮᱸᱜᱮᱞ ᱯᱨᱮᱥᱤᱰᱮᱱᱴ᱾ ᱤᱧ ᱥᱮᱫ ᱠᱷᱚᱱ ᱦᱩᱰᱤᱧ ᱢᱟᱪᱷᱟ ᱨᱤᱯᱳᱨᱴᱤᱝ ᱫᱚ ᱱᱤᱭᱟᱹ ᱜᱮ᱾ ᱛᱤᱦᱤᱧ ᱫᱚ 10 ᱯᱷᱮᱵᱽᱨᱩᱣᱟᱨᱤ, ᱜᱟᱯᱟ ᱫᱚ 11 ᱯᱷᱮᱵᱽᱨᱩᱣᱟᱨᱤ, 11 ᱯᱷᱮᱵᱽᱨᱩᱣᱟᱨᱤ, ᱡᱟᱦᱟᱸ ᱫᱚ ᱵᱤᱨ ᱥᱟᱹᱦᱤᱫ ᱛᱤᱞᱠᱟᱹ ᱢᱩᱨᱢᱩᱣᱟᱜ ᱡᱟᱱᱟᱢ ᱢᱟᱦᱟ ᱠᱟᱱᱟ᱾ ᱟᱨ ᱚᱱᱟ ᱥᱮᱫ ᱞᱮᱠᱟᱛᱮ ᱟᱥᱟᱢ ᱨᱮ ᱥᱟᱱᱟᱢ ᱵᱞᱚᱠ ᱠᱟᱹᱢᱤᱭᱟᱹ ᱠᱚ ᱱᱚᱣᱟ ᱱᱤᱨᱫᱮᱥ ᱮᱢ ᱟᱠᱟᱣᱟᱫ ᱠᱚᱣᱟ ᱡᱮ ᱟᱵᱚᱣᱟᱜ ᱤᱭᱩᱱᱤᱯᱷᱟᱭᱤᱰ ᱨᱩᱞ ᱜᱟᱭᱤᱰ ᱵᱩᱠ ᱨᱮ ᱡᱮᱦᱮᱛᱩ ᱱᱚᱣᱟ ᱫᱚ ᱢᱤᱫᱴᱮᱱ ᱧᱩᱢ ᱦᱟᱞᱟᱝ ᱟᱱᱟᱜ ᱟᱵᱚᱣᱟᱜ ᱫᱤᱱ ᱠᱟᱱᱟ, ᱟᱨ ᱱᱩᱠᱩ ᱵᱤᱨ ᱟᱵᱚᱣᱟᱜ ᱡᱟᱹᱛᱤ ᱞᱟᱹᱜᱤᱫ, ᱟᱵᱚᱣᱟᱜ ᱚᱛ ᱦᱟᱥᱟ ᱞᱟᱹᱜᱤᱫ ᱟᱠᱚᱣᱟᱜ ᱡᱤᱣᱤ ᱠᱚ ᱟᱞᱟᱭ ᱞᱮᱫᱼᱟ᱾ ᱮᱸᱰᱮᱠᱷᱟᱱ ᱟᱵᱚ ᱱᱩᱠᱩ ᱩᱭᱦᱟᱹᱨ ᱫᱚᱦᱚ ᱠᱚᱫᱚ ᱟᱹᱰᱤ ᱢᱟᱨᱟᱝ ᱠᱟᱹᱢᱤ ᱠᱟᱱ ᱛᱟᱵᱚᱱᱟ᱾ ᱟᱨ ᱚᱱᱟ ᱦᱤᱥᱟᱹᱵ ᱛᱮ ᱱᱤᱛ ᱟᱵᱚ ᱩᱱᱠᱩ ᱠᱚᱣᱟᱜ ᱟᱫᱷᱩᱨᱟ ᱡᱟᱦᱟᱸ ᱫᱚ ᱥᱟᱨᱮᱡ ᱟᱠᱟᱱ ᱠᱟᱹᱢᱤ ᱦᱚᱨᱟ ᱠᱚ ᱜᱚᱢᱠᱮ ᱛᱟᱹᱠᱤᱱᱟᱜ ᱟᱹᱭᱩᱨ ᱛᱮ ᱱᱚᱜᱼᱚᱭ ᱞᱟᱜᱟᱛᱟᱨ ᱵᱚ ᱠᱟᱹᱢᱤ ᱠᱟᱱᱟ᱾ ᱮᱸᱰᱮᱠᱷᱟᱱ ᱚᱱᱟ ᱦᱤᱥᱟᱹᱵ ᱛᱮ ᱟᱵᱚ ᱯᱨᱚᱛᱮᱠ ᱵᱞᱚᱠ ᱟᱨ ᱟᱹᱛᱩ ᱟᱹᱛᱩ ᱠᱚᱨᱮ ᱦᱚᱸ ᱱᱚᱣᱟ ᱦᱩᱭᱩᱜ ᱢᱟ, ᱚᱱᱠᱟ ᱞᱮᱠᱟ ᱜᱟᱞᱢᱟᱨᱟᱣ ᱥᱮ ᱱᱤᱨᱫᱮᱥ ᱮᱢ ᱟᱠᱟᱱᱟ᱾ ᱟᱨ ᱥᱟᱶ ᱥᱟᱞᱟᱜ ᱛᱮ ᱱᱚᱣᱟ ᱛᱮᱜᱮ ᱟᱵᱚ ᱛᱤᱱᱟᱹᱜ ᱫᱚ ᱥᱮᱸᱜᱮᱞ ᱯᱚᱨᱤᱵᱟᱨ ᱵᱚ ᱵᱮᱱᱟᱣ ᱟᱠᱟᱱ, ᱚᱱᱟ ᱠᱚᱨᱮ ᱦᱚᱸ ᱱᱚᱣᱟ ᱦᱩᱭᱩᱜ ᱢᱟ, ᱚᱱᱟ ᱱᱤᱨᱫᱮᱥ ᱮᱢ ᱟᱠᱟᱱᱟ᱾ ᱟᱨ ᱥᱟᱶ ᱥᱟᱞᱟᱜ ᱛᱮ ᱱᱟᱦᱟᱜ ᱠᱚᱠᱲᱟᱡᱷᱟᱲ ᱡᱤᱞᱟ ᱨᱮᱭᱟᱜ ᱫᱮᱵᱤᱛᱚᱞᱟ ᱵᱞᱚᱠ ᱨᱮᱫᱚ, ᱫᱮᱵᱤᱛᱚᱞᱟ ᱵᱞᱚᱠ ᱠᱚᱢᱤᱴᱤ ᱠᱚᱣᱟᱜ ᱠᱩᱨᱩᱢᱩᱴᱩ ᱛᱮ ᱢᱤᱫᱴᱮᱱ ᱦᱩᱰᱤᱧ ᱢᱟᱨᱟᱝ ᱥᱚᱵᱷᱟ ᱠᱚ ᱥᱟᱯᱲᱟᱣ ᱟᱠᱟᱫᱟ᱾ ᱟᱨ ᱤᱧ ᱥᱟᱞᱟᱜ ᱵᱤᱴᱤᱟᱨ ᱡᱳᱱᱟᱞ ᱦᱮᱰ ᱟᱨ ᱥᱟᱨᱮᱡ ᱠᱚᱠᱲᱟᱡᱷᱟᱲ ᱨᱮᱱ ᱥᱟᱱᱟᱢ ᱠᱚᱫᱚ ᱱᱟᱦᱟᱜ ᱚᱸᱰᱮ ᱜᱮ ᱞᱮ ᱥᱮᱴᱮᱨᱚᱜᱼᱟ᱾ ᱟᱨ ᱚᱱᱠᱟ ᱞᱮᱠᱟᱛᱮ ᱛᱤᱞᱠᱟᱹ ᱢᱩᱨᱢᱩᱣᱟᱜ ᱡᱟᱱᱟᱢ ᱢᱟᱦᱟ ᱥᱮᱛᱟᱦᱮᱫ ᱛᱮ ᱟᱵᱚᱣᱟᱜ ᱠᱟᱹᱢᱤ ᱦᱚᱨᱟ ᱠᱚ ᱱᱤᱛ ᱥᱮᱸᱜᱮᱞ ᱯᱚᱨᱤᱵᱟᱨ ᱵᱟᱲᱦᱟᱣ, ᱥᱮᱸᱜᱮᱞ ᱠᱮᱯᱴᱮᱱ ᱵᱟᱲᱦᱟᱣ, ᱱᱚᱣᱟ ᱨᱮᱭᱟᱜ ᱜᱟᱞᱢᱟᱨᱟᱣ ᱠᱚ ᱦᱩᱭ ᱨᱮᱭᱟᱜ ᱞᱮ ᱠᱟᱛᱷᱟᱣ ᱟᱠᱟᱫᱟ᱾ ᱟᱨ ᱚᱱᱟ ᱦᱤᱥᱟᱹᱵ ᱛᱮ ᱱᱟᱦᱟᱜ ᱠᱚᱠᱲᱟᱡᱷᱟᱲ ᱡᱮᱞᱟ ᱨᱮᱭᱟᱜ ᱫᱮᱵᱤᱛᱚᱞᱟ ᱵᱞᱚᱠ ᱨᱮ ᱥᱤᱥᱴᱤ ᱟᱛᱳ ᱠᱚ ᱢᱮᱛᱟᱜᱼᱟ, ᱚᱸᱰᱮ ᱜᱮ ᱛᱤᱞᱠᱟᱹ ᱢᱩᱨᱢᱩ ᱡᱟᱱᱟᱢ ᱢᱟᱦᱟ ᱢᱟᱱᱟᱣ ᱞᱟᱹᱜᱤᱫ ᱢᱤᱫ ᱯᱨᱳᱜᱨᱟᱢ ᱥᱟᱯᱲᱟᱣ ᱟᱠᱟᱱᱟ᱾ ᱱᱤᱭᱟᱹ ᱜᱮ ᱤᱧ ᱥᱮᱫ ᱠᱷᱚᱱ ᱦᱩᱰᱤᱧ ᱢᱟᱪᱷᱟ ᱨᱤᱯᱳᱨᱴ ᱫᱚ᱾ ᱠᱟᱹᱴᱤᱡ ᱢᱟᱪᱷᱟ ᱵᱤᱪᱟᱹᱨ ᱫᱚ ᱱᱚᱣᱟ ᱜᱮ ᱡᱮ ᱥᱟᱹᱨᱤ ᱜᱮ ᱟᱵᱚ ᱡᱩᱫᱤ ᱛᱤᱞᱠᱟᱹ ᱢᱩᱨᱢᱩᱣᱟᱜ ᱡᱟᱱᱟᱢ ᱢᱟᱦᱟ 11 ᱯᱷᱮᱵᱽᱨᱩᱣᱟᱨᱤ 1750 ᱠᱷᱚᱱ ᱵᱚᱱ ᱦᱤᱥᱟᱹᱵᱟ, ᱮᱸᱰᱮᱠᱷᱟᱱ 275, ᱢᱟᱱᱮ 275 ᱤᱭᱟᱨᱥ ᱯᱩᱨᱟᱹᱣᱮᱱᱟ᱾ ᱤᱠᱷᱟᱹᱱ ᱡᱟᱦᱟᱸ ᱨᱚᱰᱚᱡ ᱠᱚᱪᱞᱚᱱ ᱱᱚᱣᱟ ᱥᱤᱧᱚᱛ ᱥᱮ ᱵᱷᱟᱨᱚᱛ ᱫᱤᱥᱚᱢ ᱟᱹᱣᱨᱤ ᱢᱮᱱᱟᱜ ᱢᱟᱲᱟᱝ ᱨᱮ ᱤᱝᱨᱮᱡᱽ ᱠᱚᱣᱟᱜ ᱡᱟᱦᱟᱸ ᱞᱮᱠᱟ ᱫᱟᱵᱟᱵ ᱛᱟᱦᱮᱸ ᱠᱟᱱᱟ, ᱚᱛ ᱦᱟᱥᱟ ᱡᱟᱭᱜᱟ ᱪᱮᱛᱟᱱ ᱨᱮ ᱠᱷᱟᱡᱽᱱᱟ ᱠᱚᱨ ᱨᱮᱭᱟᱜ ᱠᱟᱛᱷᱟ ᱜᱮᱢ ᱢᱮᱱ, ᱟᱵᱚᱣᱟᱜ ᱢᱟᱱ ᱤᱡᱽᱡᱚᱛ ᱪᱮᱛᱟᱱ ᱨᱮ ᱦᱟᱹᱱᱤ ᱜᱮᱢ ᱢᱮᱱ, ᱟᱨ ᱱᱚᱣᱟ ᱠᱚ ᱵᱤᱨᱳᱫᱷ ᱨᱮ ᱩᱱᱠᱩ ᱠᱚ ᱤᱝᱨᱮᱡᱽ ᱱᱚᱣᱟ ᱵᱷᱟᱨᱚᱛ ᱫᱤᱥᱚᱢ ᱠᱷᱚᱱ ᱞᱟᱜᱟ ᱧᱤᱨ ᱠᱟᱛᱮᱫ ᱟᱵᱚᱣᱟᱜ ᱟᱹᱭᱫᱟᱹᱨ ᱫᱚ ᱟᱵᱚ ᱴᱷᱮᱡ ᱜᱮ ᱛᱟᱦᱮᱱ ᱢᱟ, ᱱᱚᱣᱟ ᱨᱮᱭᱟᱜ ᱢᱤᱫᱴᱮᱱ ᱠᱩᱠᱢᱩ ᱧᱮᱞ ᱠᱟᱛᱮᱫ ᱱᱩᱠᱩ ᱠᱚ ᱦᱩᱞ ᱞᱮᱫ᱾ ᱛᱤᱦᱤᱧ ᱱᱚᱣᱟ ᱥᱟᱫᱷᱤᱱ ᱵᱷᱟᱨᱚᱛ ᱨᱮ ᱥᱚᱝᱵᱤᱫᱷᱟᱱ ᱢᱮᱱᱟᱜ ᱛᱩᱞᱩᱡ ᱦᱚᱸ ᱟᱵᱚᱣᱟᱜ ᱡᱟᱦᱟᱸ ᱦᱚᱠ ᱟᱹᱭᱫᱟᱹᱨ ᱢᱮᱱᱟᱜᱼᱟ, ᱚᱱᱟ ᱫᱚ ᱥᱟᱹᱨᱤᱜᱮ ᱱᱤᱛ ᱫᱷᱟᱹᱵᱤᱡ ᱟᱹᱣᱨᱤ ᱵᱚ ᱧᱟᱢᱟ᱾ ᱟᱫᱚ ᱚᱱᱟᱛᱮ ᱟᱵᱚ ᱵᱚᱱ ᱢᱮᱱ ᱜᱮᱭᱟ, ᱟᱨ ᱥᱟᱹᱨᱤ ᱠᱟᱛᱷᱟ ᱠᱟᱱᱟ, ᱡᱮ ᱛᱤᱞᱠᱟᱹ ᱢᱩᱨᱢᱩ ᱡᱩᱜᱽ ᱯᱟᱨᱚᱢᱮᱱᱟ, ᱥᱤᱫᱚ ᱢᱩᱨᱢᱩ ᱡᱩᱜᱽ ᱦᱚᱸ ᱯᱟᱨᱚᱢᱮᱱᱟ, ᱱᱤᱛ ᱫᱚ ᱡᱤᱣᱤᱫ ᱵᱚᱸᱜᱟ ᱥᱟᱞᱠᱷᱟᱱ ᱢᱩᱨᱢᱩ ᱡᱩᱜᱽ ᱠᱟᱱᱟ᱾ ᱟᱨ ᱩᱱᱠᱩ ᱵᱤᱨ ᱯᱩᱨᱩᱥ ᱠᱚ ᱡᱟᱦᱟᱸ ᱞᱟᱹᱲᱦᱟᱹᱭ ᱠᱚ ᱞᱟᱹᱲᱦᱟᱹᱭ ᱞᱮᱱᱟ, ᱚᱱᱟ ᱫᱚ ᱡᱚᱞ ᱡᱚᱝᱜᱚᱞ ᱡᱚᱢᱤᱱ ᱥᱩᱢᱩᱝ ᱨᱮᱭᱟᱜ ᱞᱟᱹᱲᱦᱟᱹᱭ ᱛᱟᱦᱮᱸ ᱠᱟᱱᱟ᱾ ᱤᱠᱷᱟᱹᱱ ᱱᱤᱛ ᱜᱚᱢᱠᱮ ᱛᱟᱹᱠᱤᱱᱟᱜ ᱟᱹᱭᱩᱨ ᱛᱮ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱡᱟᱦᱟᱸ ᱫᱚ ᱢᱤᱫᱴᱮᱱ ᱢᱟᱱᱣᱟ ᱯᱩᱨᱟᱹᱣ ᱟᱭᱟᱜ ᱡᱟᱦᱟᱸ ᱦᱚᱠ ᱠᱟᱱ ᱛᱟᱭᱟ, ᱚᱱᱟ ᱞᱟᱹᱜᱤᱫ ᱠᱤᱱ ᱟᱹᱭᱩᱨ ᱥᱩᱛᱩᱜ ᱟᱠᱟᱫ ᱵᱚᱱᱟ᱾ ᱮᱸᱰᱮᱠᱷᱟᱱ ᱱᱤᱛ ᱟᱵᱚ ᱱᱚᱣᱟ ᱞᱟᱹᱲᱦᱟᱹᱭ ᱵᱤᱨ ᱠᱚ ᱫᱤᱥᱟᱹᱭ ᱠᱚ ᱛᱩᱞᱩᱡ ᱟᱨ ᱟᱵᱚᱣᱟᱜ ᱨᱚᱬᱱᱤᱛᱤ ᱦᱤᱥᱟᱹᱵ ᱛᱮ ᱟᱵᱚ ᱜᱮ ᱜᱚᱢᱠᱮ ᱛᱟᱹᱠᱤᱱᱟᱜ ᱟᱹᱭᱩᱨ ᱥᱩᱛᱩᱜ ᱛᱮ ᱥᱟᱹᱨᱤᱭᱟᱜ ᱜᱮᱵᱚ ᱠᱟᱹᱢᱤ ᱠᱟᱱᱟ᱾ ᱟᱨ ᱡᱟᱦᱟᱸᱭ ᱴᱷᱮᱡ ᱥᱟᱹᱨᱤᱭᱟᱜ ᱨᱚᱲ ᱨᱮᱭᱟᱜ ᱦᱤᱢᱢᱚᱛ ᱵᱟᱹᱱᱩᱜᱼᱟ, ᱠᱟᱨᱚᱱ ᱚᱱᱟ ᱯᱤᱪᱷᱮ ᱨᱮ ᱟᱹᱰᱤ ᱞᱮᱠᱟᱱᱟᱜ ᱠᱟᱨᱚᱱ ᱢᱮᱱᱟᱜᱼᱟ᱾ ᱛᱚ ᱚᱱᱟ ᱦᱤᱥᱟᱹᱵ ᱛᱮ ᱢᱮᱱ ᱠᱮᱭᱟ ᱵᱚ, ᱤᱝᱨᱮᱡᱟᱜ ᱜᱚᱵᱚᱞ ᱚᱠᱛᱮ ᱨᱮᱫᱚ ᱤᱝᱨᱮᱡᱟᱜ ᱜᱚᱵᱚᱞ ᱛᱟᱦᱮᱸ ᱠᱟᱱᱟ᱾ ᱤᱠᱷᱟᱹᱱ ᱤᱝᱨᱮᱡᱽ ᱠᱚ ᱫᱟᱹᱲ ᱠᱮᱫ ᱨᱮᱦᱚᱸ 1947 ᱨᱮ, ᱠᱤᱱᱛᱩ ᱟᱵᱚ ᱞᱟᱹᱜᱤᱫ ᱫᱚ ᱱᱤᱛᱚᱜ ᱤᱝᱨᱮᱡᱽ ᱵᱟᱨᱟᱠ ᱫᱚ ᱚᱠᱚᱭ ᱠᱚ ᱦᱩᱭ ᱟᱠᱟᱱᱟ? ᱥᱚᱨᱠᱟᱨ ᱢᱟ ᱢᱮᱱᱟᱭ ᱜᱮᱭᱟ, ᱤᱠᱷᱟᱹᱱ ᱥᱚᱨᱠᱟᱨ ᱢᱚᱡᱽᱵᱩᱨ ᱫᱟᱲᱮᱭᱟᱭ ᱫᱟᱲᱮ ᱫᱚ ᱟᱵᱚ ᱴᱷᱮᱡ ᱜᱮ ᱢᱮᱱᱟᱜᱼᱟ᱾ ᱤᱠᱷᱟᱹᱱ ᱟᱵᱚ ᱟᱵᱚ ᱛᱟᱞᱟ ᱨᱮᱜᱮ ᱟᱵᱚᱨᱮᱱ ᱦᱚᱲ ᱜᱮ ᱱᱤᱛ ᱫᱚ ᱟᱵᱚᱣᱟᱜ ᱥᱚᱢᱟᱡᱽ ᱞᱟᱹᱜᱤᱫ, ᱟᱵᱚᱣᱟᱜ ᱦᱚᱠ ᱟᱹᱭᱫᱟᱹᱨ ᱞᱟᱹᱜᱤᱫ ᱤᱝᱨᱮᱡᱽ ᱠᱚ ᱥᱟᱡᱟᱣ ᱟᱠᱟᱱᱟ᱾ ᱟᱨ ᱱᱩᱠᱩ ᱞᱟᱹᱭ ᱫᱟᱲᱮᱭᱟᱠᱚ, ᱱᱩᱠᱩ ᱧᱮᱞ ᱩᱨᱩᱢ ᱦᱚᱪᱚ ᱫᱟᱲᱮᱭᱟᱠᱚ ᱡᱚᱱᱚᱥᱟᱫᱷᱟᱨᱚᱱ ᱠᱚ, ᱚᱱᱟᱜᱮ ᱟᱵᱚᱣᱟᱜ ᱡᱚᱛᱚ ᱠᱷᱚᱡ ᱢᱟᱨᱟᱝ ᱠᱟᱹᱢᱤ ᱠᱟᱱᱟ᱾ ᱟᱨ ᱛᱤᱱ ᱫᱷᱟᱹᱵᱤᱡ ᱱᱚᱣᱟ ᱟᱵᱚ ᱵᱟᱵᱚᱱ ᱵᱩᱡᱷᱟᱹᱣ ᱦᱚᱪᱚ ᱫᱟᱲᱮᱭᱟᱠᱚᱣᱟ, ᱮᱸᱰᱮᱠᱷᱟᱱ ᱩᱱ ᱫᱷᱟᱹᱵᱤᱡ ᱦᱟᱥᱟ ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱞᱟᱭᱼᱞᱟᱠᱪᱟᱨ, ᱟᱵᱚᱣᱟᱜ ᱱᱚᱣᱟ ᱵᱟᱧᱪᱟᱣ ᱞᱟᱹᱲᱦᱟᱹᱭ ᱨᱮ ᱥᱟᱨᱱᱟ ᱫᱷᱚᱨᱚᱢ ᱠᱳᱰ ᱡᱮ ᱟᱞᱮᱭᱟᱜ ᱠᱟᱱᱟ, ᱚᱱᱟ ᱡᱩᱫᱤ ᱩᱱᱠᱩ ᱟᱛᱢᱚᱵᱤᱥᱣᱟᱥ ᱵᱟᱵᱚᱱ ᱵᱩᱡᱷᱟᱹᱣ ᱦᱚᱪᱚ ᱫᱟᱲᱮᱭᱟᱠᱚᱣᱟ, ᱮᱸᱰᱮᱠᱷᱟᱱ ᱱᱚᱣᱟ ᱞᱟᱹᱲᱦᱟᱹᱭ ᱨᱮ ᱪᱮᱫᱟᱜ ᱩᱱᱠᱩ ᱠᱚ ᱜᱚᱲᱚᱜᱼᱟ? ᱟᱫᱚ ᱚᱱᱟ ᱦᱤᱥᱟᱹᱵ ᱛᱮ ᱟᱵᱚᱣᱟᱜ ᱠᱟᱹᱢᱤ ᱦᱚᱨᱟ, ᱟᱨ ᱱᱚᱜᱼᱚᱭ ᱢᱮᱱ ᱞᱮᱠᱷᱟᱱ ᱞᱚᱠᱰᱟᱣᱩᱱ ᱚᱠᱛᱮ ᱨᱮᱦᱚᱸ ᱟᱹᱰᱤ ᱟᱸᱴ ᱵᱚ ᱠᱟᱹᱢᱤ ᱠᱟᱱ ᱛᱟᱦᱮᱱ ᱜᱮᱭᱟ᱾ ᱤᱠᱷᱟᱹᱱ ᱥᱟᱹᱨᱤᱜᱮ ᱜᱚᱢᱠᱮ ᱛᱟᱹᱠᱤᱱ ᱟᱜ ᱦᱚᱲᱢᱚ ᱨᱮ ᱛᱷᱚᱲᱟ ᱟᱡᱟᱨ ᱵᱮᱢᱟᱨ ᱦᱩᱭᱮᱱ ᱠᱷᱟᱱ, ᱤᱱᱟᱹ ᱠᱷᱚᱱ ᱢᱤᱫᱴᱮᱱ ᱪᱤᱱᱛᱟᱹᱡᱚᱱᱚᱠ ᱵᱤᱥᱚᱭ ᱫᱚ ᱱᱚᱣᱟ ᱜᱮ ᱤᱧᱟᱹᱜ ᱩᱭᱦᱟᱹᱨ ᱛᱮ, ᱡᱮ ᱜᱚᱢᱠᱮ ᱫᱚ ᱟᱵᱚ ᱢᱤᱢᱤᱫ ᱜᱚᱴᱮᱱ ᱱᱮᱛᱟᱭ ᱵᱮᱱᱟᱣ ᱟᱠᱟᱫ ᱵᱚᱱᱟ, ᱟᱹᱭᱩᱨᱤᱭᱟᱹᱭ ᱵᱮᱱᱟᱣ ᱟᱠᱟᱫ ᱵᱚᱱᱟ᱾ ᱟᱨ ᱚᱱᱟ ᱦᱤᱥᱟᱹᱵ ᱛᱮ ᱡᱟᱦᱟᱸ ᱞᱮᱠᱟ ᱟᱵᱚ ᱟᱹᱭᱩᱨ ᱫᱚᱨᱠᱟᱨ, ᱠᱟᱹᱢᱤ ᱫᱚᱨᱠᱟᱨ, ᱚᱱᱠᱟ ᱫᱚ ᱥᱟᱹᱨᱤᱜᱮ ᱵᱟᱵᱚ ᱫᱟᱲᱮᱭᱟᱜ ᱠᱟᱱᱟ, ᱱᱚᱣᱟ ᱵᱷᱟᱵᱽᱱᱟ ᱨᱮᱭᱟᱜ ᱠᱟᱛᱷᱟ᱾ ᱠᱤᱱᱛᱩ ᱢᱤᱫᱴᱮᱱ ᱠᱟᱛᱷᱟ ᱫᱚ ᱩᱭᱦᱟᱹᱨ ᱛᱮ ᱦᱩᱭᱩᱜᱼᱟ, ᱡᱮ ᱜᱚᱢᱠᱮ ᱦᱚᱸᱭ ᱞᱟᱹᱭ ᱜᱮᱭᱟ, ᱫᱷᱟᱹᱨᱛᱤ ᱨᱮ ᱢᱟᱱᱣᱟ ᱨᱩᱯ ᱛᱮᱫᱚ ᱡᱚᱛᱚ ᱜᱮᱵᱚᱱ ᱡᱟᱱᱟᱢ ᱟᱠᱟᱱᱟ, ᱢᱮᱱᱟᱜ ᱵᱚᱱᱟ᱾ ᱤᱠᱷᱟᱹᱱ ᱡᱚᱛᱚ ᱦᱚᱲ ᱴᱷᱮᱡ ᱫᱚ ᱢᱟᱱᱣᱟᱣᱟᱜ ᱜᱮᱭᱟᱱ ᱫᱚ ᱵᱟᱭ ᱛᱟᱦᱮᱱᱟ᱾ ᱢᱟᱱᱣᱟ ᱫᱚ ᱩᱱᱤ ᱜᱮ ᱵᱤᱠᱟᱹᱜᱼᱟ, ᱡᱟᱦᱟᱸᱭ ᱫᱚ ᱟᱭᱟᱜ ᱦᱚᱠ ᱟᱹᱭᱫᱟᱹᱨ, ᱟᱭᱟᱜ ᱡᱟᱹᱛᱤ ᱨᱮᱭᱟᱜ ᱦᱚᱠ ᱟᱹᱭᱫᱟᱹᱨ ᱚᱱᱩᱵᱷᱚᱵ ᱠᱟᱛᱮ ᱚᱱᱟᱭ ᱠᱟᱹᱢᱤ ᱫᱟᱲᱮᱭᱟᱜᱼᱟ᱾ ᱩᱱᱤᱜᱮ ᱢᱟᱱᱣᱟ ᱨᱩᱯ ᱛᱮᱫᱚ ᱵᱤᱠᱟᱹᱜᱼᱟ᱾ ᱟᱨ ᱵᱟᱹᱠᱤ ᱥᱟᱨᱮᱡ ᱫᱚ ᱥᱟᱹᱨᱤᱜᱮ ᱥᱮᱛᱟ ᱥᱩᱠᱨᱤ ᱞᱮᱠᱟ ᱢᱮᱱᱟᱜ ᱠᱚᱣᱟ᱾ ᱟᱹᱭᱩᱨᱤᱭᱟᱹ ᱠᱚᱦᱚᱸ, ᱠᱟᱨᱚᱱ ᱚᱱᱟ ᱨᱮᱭᱟᱜ ᱟᱹᱰᱤ ᱫᱟᱜ ᱞᱮᱠᱟ ᱮᱠᱫᱚᱢ ᱥᱟᱯᱷᱟ ᱜᱮᱭᱟ ᱱᱚᱣᱟ ᱩᱫᱟᱦᱚᱨᱚᱱ᱾ ᱟᱫᱚ ᱚᱱᱟ ᱦᱤᱥᱟᱹᱵ ᱛᱮ ᱟᱵᱚ ᱴᱷᱮᱡ ᱱᱮᱛᱟ ᱱᱤᱛᱤ ᱨᱚᱬᱱᱤᱛᱤ ᱡᱚᱛᱚᱣᱟᱜ ᱢᱮᱱᱟᱜᱼᱟ, ᱮᱱ ᱨᱮᱦᱚᱸ ᱟᱵᱚ ᱱᱚᱣᱟ ᱵᱟᱵᱚᱱ ᱠᱟᱹᱢᱤ ᱞᱟᱦᱟ ᱫᱟᱲᱮᱭᱟᱜ ᱠᱟᱱᱟ᱾ ᱱᱚᱣᱟ ᱠᱷᱚᱱ ᱵᱷᱟᱵᱽᱱᱟ ᱨᱮᱭᱟᱜ ᱠᱟᱛᱷᱟ ᱫᱚ ᱟᱨ ᱮᱴᱟᱜ ᱫᱚ ᱵᱟᱭ ᱦᱩᱭ ᱫᱟᱲᱮᱭᱟᱜᱼᱟ᱾ ᱵᱟᱴ ᱠᱩᱨᱩᱢᱩᱴᱩᱭᱮᱫ ᱜᱮᱭᱟ ᱵᱚ, ᱠᱤᱱᱛᱩ ᱱᱚᱣᱟ ᱠᱩᱨᱩᱢᱩᱴᱩ ᱱᱤᱛ ᱫᱚ ᱟᱵᱚ ᱥᱮᱸᱜᱮᱞ ᱯᱚᱨᱤᱵᱟᱨ, ᱥᱮᱸᱜᱮᱞ ᱠᱮᱯᱴᱮᱱ, ᱥᱮᱸᱜᱮᱞ ᱥᱮᱱᱟ ᱨᱮ ᱡᱟᱵ ᱛᱟᱠ ᱵᱟᱵᱚ ᱵᱚᱫᱚᱞᱟ, ᱩᱱ ᱫᱷᱟᱹᱵᱤᱡ ᱫᱚ ᱵᱟᱭ ᱯᱩᱨᱟᱹᱜᱼᱟ᱾ ᱠᱟᱨᱚᱱ ᱡᱟᱦᱟᱸᱭ ᱠᱚᱴᱴᱚᱨ ᱥᱚᱢᱚᱨᱛᱷᱚᱠ ᱥᱮ ᱚᱱᱟᱭ ᱵᱩᱡᱷᱟᱹᱣ ᱫᱟᱲᱮᱭᱟᱜᱼᱟ, ᱩᱱᱤ ᱫᱚ ᱠᱮᱴᱮᱡ ᱥᱟᱺᱦᱤᱡ ᱱᱚᱣᱟ ᱨᱮ ᱜᱚᱲᱚᱜᱼᱟ, ᱟᱨ ᱚᱱᱟ ᱟᱵᱚ ᱵᱚᱱ ᱧᱮᱞ ᱟᱹᱜᱩ ᱟᱠᱟᱫᱟ᱾ ᱟᱫᱚ ᱱᱚᱣᱟ ᱞᱮᱠᱟᱛᱮ ᱯᱨᱚᱭᱟᱥ ᱟᱨ ᱠᱩᱨᱩᱢᱩᱴᱩ ᱥᱟᱱᱟᱢ ᱠᱚ ᱫᱚᱦᱚᱭ ᱡᱟᱹᱨᱩᱲ ᱟᱵᱚᱱᱟ᱾ ᱟᱨ ᱚᱱᱟ ᱦᱤᱥᱟᱹᱵ ᱛᱮ ᱟᱞᱮ ᱟᱥᱟᱢ ᱯᱚᱱᱚᱛ ᱨᱮᱦᱚᱸ ᱠᱩᱨᱩᱢᱩᱴᱩᱭᱮᱫ ᱠᱟᱱᱟᱞᱮ᱾ ᱟᱨ ᱤᱧ ᱥᱮᱫ ᱠᱷᱚᱱ ᱠᱷᱟᱴᱚ ᱢᱟᱪᱷᱟ ᱵᱤᱪᱟᱹᱨ ᱫᱚ ᱱᱚᱰᱮ ᱜᱤᱧ ᱛᱷᱩᱠᱩᱢᱮᱫ ᱠᱟᱱᱟ᱾ ᱫᱚᱲᱦᱟ ᱛᱮ ᱢᱟ ᱥᱟᱱᱟᱢ ᱠᱚ ᱥᱮᱸᱜᱮᱞ ᱡᱚᱦᱟᱨ᱾ ᱤᱧᱟᱹᱜ ᱠᱟᱛᱷᱟ ᱱᱚᱰᱮ ᱜᱤᱧ ᱢᱩᱪᱟᱹᱫ ᱠᱮᱫᱟ᱾ ᱥᱮᱸᱜᱮᱞ ᱨᱮ ᱥᱮᱞᱮᱫ ᱟᱠᱟᱱ ᱥᱟᱛ ᱨᱟᱡᱽ ᱨᱮᱱ ᱥᱟᱱᱟᱢ ᱥᱮᱸᱜᱮᱞ ᱠᱟᱹᱢᱤᱭᱟᱹ ᱠᱚ ᱥᱟᱶᱛᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ, ᱟᱹᱞᱤᱧ ᱥᱤᱝᱨᱟᱹᱭ ᱦᱮᱢᱵᱨᱚᱢ, ᱠᱚᱴᱚᱠ ᱡᱤᱞᱟ ᱥᱚᱵᱷᱟᱯᱚᱛᱤ᱾ ᱟᱹᱞᱤᱧ ᱢᱤᱫ ᱵᱟᱨ ᱯᱚᱫ ᱠᱟᱛᱷᱟ ᱠᱷᱟᱴᱚ ᱢᱟᱪᱷᱟ ᱛᱮᱞᱤᱧ ᱞᱟᱹᱭ ᱥᱚᱫᱚᱨᱟ᱾ ᱦᱚᱞᱟ ᱢᱤᱫᱴᱟᱝ ᱥᱳᱥᱟᱞ ᱢᱤᱰᱤᱭᱟ ᱨᱮᱞᱤᱧ ᱧᱮᱞᱮᱫ ᱛᱟᱦᱮᱸᱫ, ᱟᱨᱦᱚᱸ ᱛᱮᱦᱮᱧ ᱞᱤᱧ ᱢᱤᱫᱴᱟᱝ ᱵᱟᱞᱮᱥᱚᱨ ᱡᱤᱞᱟ ᱨᱩᱯᱥᱟ ᱟᱱᱫᱟᱯᱩᱨ, ᱩᱰᱤᱥᱟ ᱨᱮᱱᱟᱜ, ᱢᱮᱱᱫᱚ ᱢᱤᱫ ᱰᱮᱞᱤᱵᱷᱟᱨᱤ ᱠᱮᱥ ᱨᱮ ᱟᱫᱚ ᱢᱮᱰᱤᱠᱮᱞ ᱠᱚ ᱤᱫᱤ ᱵᱟᱠᱷᱨᱟ ᱛᱮ ᱟᱢᱵᱩᱞᱮᱱᱥ ᱠᱚ ᱢᱟᱸᱜᱟᱣ ᱞᱮᱫ ᱛᱟᱦᱮᱸᱫ᱾ ᱟᱫᱚ ᱟᱢᱵᱩᱞᱮᱱᱥ ᱦᱤᱡᱩᱜ ᱦᱤᱡᱩᱜ ᱛᱮ ᱞᱮᱴ ᱮᱱ ᱠᱷᱟᱱ ᱡᱟᱭᱦᱳᱠ ᱰᱮᱞᱤᱵᱷᱟᱨᱤ ᱫᱚ ᱚᱲᱟᱜ ᱨᱮᱜᱮ ᱢᱤᱫ ᱠᱩᱲᱤ ᱜᱤᱫᱽᱨᱟᱹ, ᱢᱤᱫ ᱠᱩᱲᱤ ᱜᱤᱫᱽᱨᱟᱹᱭ ᱡᱟᱱᱟᱢ ᱮᱱᱟᱭ᱾ ᱟᱫᱚ ᱟᱢᱵᱩᱞᱮᱱᱥ ᱡᱮᱦᱮᱛᱩ ᱦᱮᱡ ᱟᱠᱟᱱ ᱠᱷᱟᱱ ᱫᱚ ᱟᱫᱚ ᱢᱮᱰᱤᱠᱮᱞ ᱛᱮ ᱵᱟᱱᱟ ᱦᱚᱲ ᱜᱮᱠᱚ ᱤᱫᱤ ᱠᱮᱫ ᱠᱤᱱᱟ, ᱩᱱᱤ ᱜᱤᱫᱽᱨᱟᱹ ᱦᱚᱸ ᱟᱨ ᱮᱸᱜᱟᱛ ᱛᱮᱫ ᱦᱚᱸ᱾ ᱡᱚᱠᱷᱚᱱ ᱢᱤᱫ ᱫᱤᱱ ᱛᱟᱭᱱᱚᱢ ᱟᱹᱛᱩ ᱛᱮᱠᱤᱱ ᱦᱮᱡ ᱮᱱ ᱠᱷᱟᱱ, ᱟᱫᱚ ᱡᱮ ᱚᱱᱟ ᱢᱟ ᱱᱟᱦᱟᱜ ᱟᱵᱚᱣᱟᱜ ᱵᱮᱵᱚᱥᱛᱷᱟ ᱞᱮᱠᱟᱛᱮ ᱢᱮᱱᱟᱜᱼᱟ, ᱪᱷᱩᱛ ᱠᱚᱠᱚ ᱯᱷᱮᱲᱟᱣ ᱧᱚᱜᱚᱜᱼᱟ᱾ ᱟᱫᱚ ᱪᱮᱫᱟᱜ ᱮ ᱢᱮᱰᱤᱠᱮᱞ ᱮ ᱪᱟᱞᱟᱣ ᱮᱱᱟ ᱟᱨ ᱪᱮᱫᱟᱜ ᱮ ᱨᱩᱣᱟᱹᱲ ᱦᱮᱡ ᱮᱱᱟᱭ, ᱚᱱᱟ ᱤᱫᱤ ᱠᱟᱛᱮ ᱠᱚ ᱵᱟᱨᱚᱱ ᱟᱠᱟᱫ ᱠᱤᱱᱟ᱾ ᱟᱫᱚ ᱱᱚᱜᱼᱚ ᱱᱚᱝᱠᱟ ᱟᱵᱚ ᱥᱚᱢᱟᱡᱽ ᱨᱮ ᱪᱟᱹᱞᱩ ᱟᱠᱟᱱᱟ᱾ ᱤᱱᱟᱹ ᱛᱟᱭᱱᱚᱢ ᱫᱚᱥᱟᱨ ᱠᱮᱥ ᱫᱚ ᱱᱚᱝᱠᱟ ᱟᱠᱟᱱᱟ, ᱨᱩᱯᱥᱟᱹ ᱨᱮᱱᱟᱜ ᱠᱮᱥ᱾ ᱟᱫᱚ ᱱᱟᱦᱟᱜ ᱰᱤᱴᱮᱞ ᱢᱟ ᱱᱟᱦᱟᱜ ᱵᱟᱭ ᱵᱩᱴᱟᱹᱞ ᱧᱚᱜ ᱞᱮᱱᱟ, ᱮᱱᱛᱮ ᱨᱮᱦᱚᱸ ᱟᱫᱚ ᱢᱤᱫ ᱠᱩᱲᱤ ᱱᱟᱦᱟᱜ ᱮ ᱜᱚᱡ ᱞᱮᱱᱟ ᱪᱤᱠᱟ, ᱜᱚᱡ ᱯᱚᱨᱮ ᱫᱚ ᱱᱟᱦᱟᱜ ᱩᱱᱤ ᱠᱚ ᱴᱷᱟᱶᱮ ᱵᱟᱠᱷᱨᱟ ᱛᱮ, ᱢᱮᱱᱫᱚ ᱫᱚᱦᱚᱱᱮ ᱵᱟᱠᱷᱨᱟ ᱛᱮ ᱡᱟᱭᱜᱟ ᱨᱮᱱᱟᱜ ᱚᱵᱷᱟᱵᱽ ᱢᱮᱱᱟᱜ ᱠᱷᱟᱹᱛᱤᱨ ᱛᱮ ᱟᱫᱚ ᱚᱱᱟ ᱨᱩᱯᱥᱟᱹ ᱥᱩᱨ ᱨᱮᱱᱟᱜ ᱢᱤᱫ ᱴᱚᱞᱟ ᱨᱮᱠᱚ ᱪᱟᱞᱟᱣᱮᱱ ᱛᱮ ᱚᱸᱰᱮ ᱪᱤᱠᱟ ᱨᱚᱯᱚᱲ ᱵᱟᱲᱟ ᱠᱟᱛᱮᱫ ᱜᱮ ᱟᱫᱚ ᱫᱚᱦᱚᱱ ᱠᱮᱫᱮᱭᱟ ᱠᱚ, ᱛᱚᱯᱟ ᱵᱟᱭ ᱠᱮᱫᱮᱭᱟ ᱠᱚ᱾ ᱟᱫᱚ ᱫᱚᱥᱟᱨ ᱦᱤᱞᱳᱜ ᱟᱸᱜᱟᱭᱮᱱ ᱛᱟᱭᱱᱚᱢ ᱫᱚ ᱚᱱᱟ ᱴᱚᱞᱟ ᱨᱮ ᱟᱫᱚ ᱦᱚᱲ ᱠᱚ ᱡᱟᱣᱨᱟᱭᱮᱱᱟ᱾ ᱟᱨ ᱚᱠᱚᱭ ᱱᱟᱦᱟᱜ ᱚᱸᱰᱮ ᱩᱱᱤ ᱜᱚᱡ ᱦᱚᱲᱢᱚ ᱤᱫᱤ ᱠᱟᱛᱮ ᱠᱚ ᱛᱚᱯᱟ ᱞᱮᱫᱮᱭᱟ, ᱩᱱᱤ ᱦᱚᱸᱠᱚ ᱦᱚᱦᱚ ᱟᱫᱮᱭᱟ᱾ ᱟᱨ ᱱᱟᱦᱟᱜ 1 ᱞᱟᱠᱷ ᱴᱟᱠᱟ ᱠᱚ ᱡᱩᱨᱤᱢᱟᱱᱟ ᱟᱠᱟᱫᱮᱭᱟ᱾ ᱟᱨ ᱩᱱᱤᱭᱟᱜ ᱨᱤᱯᱳᱨᱴ ᱞᱮᱠᱟ ᱛᱮᱫᱚ ᱱᱚᱣᱟ ᱡᱮ ᱩᱱᱤ ᱚᱠᱚᱭ ᱜᱚᱡ ᱦᱚᱲᱢᱚ, ᱩᱱᱤ ᱫᱚ ᱩᱱᱩᱢ ᱜᱚᱡ ᱞᱮᱱᱟᱭ ᱪᱤᱠᱟᱹ, ᱟᱫᱚ ᱢᱮᱰᱤᱠᱮᱞ ᱨᱮᱦᱚᱸ ᱯᱳᱥᱴᱢᱚᱨᱴᱚᱢ ᱠᱚᱦᱚᱸ ᱦᱩᱭ ᱞᱮᱱᱟ᱾ ᱦᱩᱭ ᱛᱟᱭᱱᱚᱢ ᱜᱮ ᱱᱟᱦᱟᱜ ᱡᱟᱭᱜᱟ ᱨᱮᱱᱟᱜ ᱚᱵᱷᱟᱵᱽ ᱠᱷᱟᱹᱛᱤᱨ ᱛᱮ ᱟᱫᱚ ᱮᱴᱟᱜ ᱴᱚᱞᱟ ᱨᱮ ᱨᱚᱯᱚᱲ ᱠᱟᱛᱮ ᱠᱚ ᱛᱚᱯᱟ ᱞᱮᱫᱮᱭᱟ ᱢᱮᱱᱛᱮ ᱱᱚᱝᱠᱟᱱᱟᱜ ᱨᱤᱯᱳᱨᱴ ᱟᱸᱡᱚᱢᱚᱜ ᱠᱟᱱᱟ᱾ ᱟᱫᱚ ᱱᱟᱦᱟᱜ ᱱᱤᱭᱟᱹ 1 ᱛᱟᱹᱨᱤᱠᱷ ᱥᱩᱫᱷᱟᱹ ᱱᱟᱦᱟᱜ ᱩᱱᱤ 1 ᱞᱟᱠᱷ ᱴᱟᱠᱟ ᱡᱩᱨᱤᱢᱟᱱᱟ ᱱᱟᱦᱟᱜ ᱮᱢᱚᱜᱼᱟ ᱢᱮᱱᱛᱮ ᱥᱤᱠᱟᱹᱨ ᱟᱠᱟᱱᱟ᱾ ᱱᱚᱝᱠᱟ ᱟᱵᱚ ᱥᱚᱢᱟᱡᱽ ᱨᱮ ᱪᱟᱹᱞᱩ ᱟᱠᱟᱱᱟ᱾ ᱟᱫᱚ ᱟᱵᱚᱣᱟᱜ ᱢᱮᱱ ᱨᱮᱱᱟᱜ ᱠᱟᱛᱷᱟ ᱫᱚ ᱱᱚᱣᱟ ᱠᱟᱱᱟ, ᱛᱮᱦᱮᱧ ᱢᱟᱹᱡᱷᱤ, ᱢᱚᱬᱮ ᱢᱟᱯᱟᱧᱡᱤ, ᱡᱚᱜᱽ ᱢᱟᱹᱡᱷᱤ, ᱯᱟᱨᱜᱟᱱᱟ ᱢᱚᱦᱚᱞ ᱫᱚ ᱛᱮᱦᱮᱧ ᱥᱚᱢᱟᱡᱽ ᱨᱮ ᱱᱚᱜᱼᱚᱭ ᱪᱟᱞᱟᱣᱮᱱᱟ ᱥᱚᱨᱚᱥᱚᱛᱤ ᱯᱩᱡᱟᱹ, ᱤᱱᱟᱹ ᱛᱟᱭᱱᱚᱢ ᱱᱟᱦᱟᱜ ᱜᱚᱬᱮᱥ ᱯᱩᱡᱟᱹ ᱠᱚ ᱦᱤᱡᱩᱜ ᱠᱟᱱᱟ, ᱟᱨ ᱫᱩᱨᱜᱟᱹ ᱯᱩᱡᱟᱹ ᱠᱚᱢᱟ ᱱᱟᱦᱟᱜ ᱢᱟᱲᱟᱝ ᱨᱮᱜᱮ ᱪᱟᱞᱟᱣᱮᱱᱟ᱾ ᱱᱚᱜᱼᱚᱭ ᱱᱟᱦᱟᱜ ᱱᱤᱭᱟᱹ ᱛᱟᱭᱱᱚᱢ ᱟᱨᱦᱚᱸ ᱥᱤᱵᱚᱨᱟᱛᱨᱤ᱾ ᱚᱱᱟ ᱠᱚᱨᱮ ᱫᱚ ᱟᱵᱚ ᱟᱹᱫᱤᱵᱟᱹᱥᱤ ᱥᱟᱱᱛᱟᱲ ᱠᱚᱫᱚ ᱜᱩᱴ ᱜᱩᱴ ᱠᱚ ᱪᱟᱞᱟᱜᱼᱟ, ᱚᱱᱟ ᱠᱚᱫᱚ ᱵᱟᱠᱚ ᱵᱤᱪᱟᱹᱨ ᱟᱪᱟᱨᱮᱜᱼᱟ᱾ ᱟᱫᱚ ᱱᱚᱣᱟ ᱥᱚᱢᱟᱡᱽ ᱫᱚ ᱵᱚᱨᱚᱢ ᱜᱚᱡ ᱦᱚᱪᱚᱱᱚᱜ᱾ ᱟᱨ ᱱᱚᱜᱼᱚᱭ ᱡᱮ ᱥᱮᱸᱜᱮᱞ ᱚᱵᱷᱤᱡᱟᱱ ᱯᱟᱦᱴᱟ ᱠᱷᱚᱱᱟᱜ ᱡᱟᱦᱟᱸ ᱠᱟᱹᱢᱤ ᱦᱚᱨᱟ ᱠᱚ ᱦᱩᱭᱩᱜ ᱠᱟᱱᱟ, ᱩᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱡᱟᱦᱟᱸ ᱜᱮ ᱟᱵᱚ ᱥᱟᱛ ᱨᱟᱡᱽ ᱨᱮ ᱟᱵᱚ ᱥᱮᱸᱜᱮᱞ ᱠᱟᱹᱢᱤᱭᱟᱹ ᱠᱚ ᱠᱚ ᱪᱷᱩᱴᱟᱹᱣ ᱟᱠᱟᱱᱟ, ᱱᱚᱣᱟ ᱠᱚ ᱵᱟᱠᱷᱨᱟ ᱛᱮᱫᱚ ᱟᱹᱰᱤ ᱜᱟᱱ ᱠᱚ ᱵᱤᱨᱳᱫᱷᱮᱜᱼᱟ᱾ ᱟᱫᱚ ᱱᱚᱰᱮ ᱜᱮ ᱟᱵᱚ ᱵᱤᱪᱟᱹᱨᱟ, ᱵᱚᱨᱚᱢ ᱥᱚᱢᱟᱡᱽ ᱫᱚ ᱟᱵᱚᱣᱟᱜ ᱜᱚᱡ ᱦᱚᱪᱚᱱᱚᱜ, ᱮᱱᱛᱮ ᱨᱮᱦᱚᱸ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱵᱤᱨᱩᱫᱷ ᱛᱮᱜᱮ ᱦᱩᱭᱩᱜᱚᱜᱼᱟ᱾ ᱟᱫᱚ ᱱᱚᱜᱼᱚ ᱱᱚᱝᱠᱟ ᱠᱚ ᱵᱚᱦᱚᱜ ᱨᱮ ᱵᱤᱪᱟᱹᱨ ᱵᱚᱞᱚ ᱟᱠᱟᱱ ᱛᱟᱠᱚᱣᱟ᱾ ᱟᱫᱚ ᱟᱵᱚᱣᱟᱜ ᱥᱚᱢᱟᱡᱽ ᱫᱚ ᱜᱩᱡᱩᱜ ᱨᱮᱦᱚᱸ ᱥᱩᱫᱷᱟ, ᱟᱨ ᱚᱱᱟ ᱫᱚ ᱴᱷᱤᱠ ᱜᱮᱭᱟ᱾ ᱟᱨ ᱥᱚᱢᱟᱡᱽ ᱥᱩᱫᱷᱟᱹᱨ ᱵᱟᱠᱷᱨᱟ ᱛᱮ ᱚᱠᱚᱭ ᱪᱷᱩᱴᱟᱹᱣ ᱟᱠᱟᱱᱟ, ᱩᱱᱤ ᱫᱚ ᱵᱤᱨᱩᱫᱷ ᱮᱢ᱾ ᱱᱚᱜᱼᱚ ᱱᱚᱝᱠᱟ ᱵᱚᱦᱚᱜ ᱨᱮ ᱛᱟᱠᱚ ᱩᱭᱦᱟᱹᱨ ᱵᱚᱞᱚ ᱟᱠᱟᱱᱟ᱾ ᱟᱫᱚ ᱟᱵᱚᱜᱮ ᱥᱮᱸᱜᱮᱞ ᱚᱵᱷᱤᱡᱟᱱ ᱨᱮᱱ ᱡᱟᱦᱟᱸ ᱠᱟᱹᱢᱤᱭᱟᱹ ᱠᱚ ᱤᱫᱤ ᱠᱟᱛᱮᱫ ᱡᱟᱦᱟᱸ ᱜᱮ ᱥᱚᱢᱟᱡᱽ ᱵᱟᱧᱪᱟᱣ ᱫᱚ ᱦᱩᱭ ᱫᱟᱲᱮᱭᱟᱜᱼᱟ, ᱵᱟᱝᱠᱷᱟᱱ ᱫᱚ ᱥᱚᱢᱟᱡᱽ ᱫᱚ ᱜᱚᱡ ᱟᱠᱟᱱᱟᱭ᱾ ᱟᱫᱚ ᱢᱟ ᱱᱤᱱᱟᱹᱝ ᱠᱷᱟᱴᱚ ᱢᱟᱪᱷᱟᱛᱮ ᱞᱟᱹᱭ ᱠᱟᱛᱮᱫ ᱜᱮ ᱱᱚᱰᱮ ᱜᱮ ᱠᱟᱛᱷᱟ ᱞᱤᱧ ᱢᱩᱪᱟᱹᱫᱮᱜᱼᱟ᱾ ᱚᱱᱟ ᱥᱟᱶᱛᱮ ᱥᱟᱱᱟᱢ ᱠᱚᱜᱮ ᱡᱚᱦᱟᱨ᱾ ᱦᱮᱸ, ᱡᱚᱦᱟᱨ᱾ ᱢᱩᱱᱱᱟ, ᱱᱚᱣᱟ ᱫᱚ ᱚᱠᱟᱨᱮ ᱠᱟᱴᱟ ᱫᱚ ᱦᱩᱭᱮᱱᱟ? ᱢᱮᱰᱟᱢ, ᱱᱚᱣᱟ ᱫᱚ ᱩᱱᱤ ᱢᱩᱱᱥᱤᱭᱟᱜ ᱚᱲᱟᱜ ᱨᱮ᱾ ᱟᱪᱪᱷᱟ᱾ ᱦᱮᱸ, ᱢᱟᱱᱮ ᱧᱤᱫ ᱧᱤᱫᱟᱹ ᱧᱚᱜ ᱜᱮᱠᱤᱱ ᱵᱚᱞᱚᱭᱮᱱᱟ, ᱢᱚᱴᱟᱢᱩᱴᱤ ᱚᱱᱠᱟ 8 ᱵᱟᱡᱮ ᱜᱟᱱ᱾ ᱥᱮᱛᱟᱜ? ᱛᱚ ᱥᱮᱛᱟᱜ ᱫᱚ ᱵᱟᱝ ᱢᱮᱰᱟᱢ, ᱧᱤᱫ ᱧᱚᱜ ᱜᱮ᱾ ᱟᱪᱪᱷᱟ᱾ ᱦᱮᱸ, ᱞᱟᱜᱽᱵᱷᱟᱜᱽ ᱱᱚᱣᱟ ᱜᱷᱚᱴᱱᱟ ᱜᱷᱚᱴᱟᱣ ᱠᱟᱛᱮ ᱢᱚᱴᱟᱢᱩᱴᱤ ᱱᱤᱛ ᱦᱟᱸᱜ ᱯᱚᱱᱮ ᱜᱷᱚᱱᱴᱟ ᱥᱮ ᱟᱫᱷᱟ ᱜᱷᱚᱱᱴᱟ ᱦᱩᱭᱩᱜ ᱴᱷᱮᱡ ᱢᱚᱸᱰᱷᱟᱣ ᱠᱟᱱᱟ᱾ ᱟᱫᱚ ᱩᱱᱠᱤᱱ ᱠᱤᱱ ᱥᱮᱴᱮᱨ ᱮᱱᱟ, ᱩᱱᱠᱤᱱ ᱠᱤᱱ ᱢᱮᱱᱫᱟ, "ᱥᱮᱱ ᱡᱤᱨᱟᱹᱜ ᱟᱹᱞᱤᱧ, ᱜᱟᱯᱟ ᱠᱷᱚᱡ ᱯᱨᱳᱜᱨᱟᱢ ᱢᱟ ᱪᱟᱹᱞᱩᱜᱼᱟ᱾" ᱛᱚ ᱩᱱᱤ ᱥᱩᱨᱮᱱᱫᱚᱨ ᱢᱩᱨᱢᱩ ᱟᱨ ᱩᱱᱤ ᱯᱨᱚᱫᱷᱟᱱ ᱢᱩᱨᱢᱩ ᱟᱹᱠᱤᱱ ᱟᱯᱟᱦᱚᱱ ᱜᱮ ᱛᱤᱦᱤᱧ ᱨᱮᱜᱮ ᱠᱤᱱ ᱦᱮᱡ ᱞᱟᱦᱟᱭᱮᱱᱟ᱾ ᱟᱫᱚ ᱦᱮᱡ ᱞᱟᱦᱟ ᱠᱟᱛᱮ ᱚᱸᱰᱮ ᱢᱩᱱᱥᱤᱭᱟᱜ ᱚᱲᱟᱜ ᱨᱮᱜᱮ ᱠᱤᱱ ᱦᱮᱡ ᱮᱱᱟ, ᱟᱫᱚ ᱠᱤᱱ ᱫᱩᱲᱩᱵ ᱡᱤᱨᱟᱹᱣ ᱮᱱᱟ᱾ ᱫᱩᱲᱩᱵ ᱡᱤᱨᱟᱹᱣ ᱠᱮ ᱵᱟᱫ 10 ᱢᱤᱱᱤᱴ ᱵᱟᱫ ᱩᱱᱤ ᱢᱮᱛᱟᱭ ᱢᱩᱱᱥᱤ ᱫᱚ, ᱯᱨᱚᱫᱷᱟᱱ ᱫᱚᱭ ᱢᱮᱱ ᱠᱮᱫᱟ, "ᱦᱟᱯᱮᱧ ᱜᱤᱛᱤᱡ ᱡᱤᱨᱟᱹᱣ ᱞᱮᱱ ᱜᱮ᱾" ᱟᱫᱚ ᱜᱤᱛᱤᱡ ᱡᱤᱨᱟᱹᱣ ᱮᱱᱟ᱾ ᱟᱫᱚ ᱜᱤᱛᱤᱡ ᱡᱤᱨᱟᱹᱣ ᱠᱮ ᱵᱟᱫ ᱢᱟ ᱛᱟᱭᱚᱢ ᱛᱮᱢᱟ ᱥᱟᱦᱮᱫ ᱨᱮ ᱩᱱᱤ ᱠᱩᱪ ᱤᱭᱟᱹ ᱧᱚᱜ ᱮ ᱥᱟᱦᱮᱫ ᱠᱮᱫᱟ᱾ ᱟᱫᱚ ᱥᱟᱦᱮᱫ ᱠᱮᱫ ᱠᱷᱟᱡ ᱟᱫᱚ ᱩᱱᱤ ᱠᱚᱲᱟ ᱫᱚᱭ ᱢᱮᱱᱫᱟ, ᱟᱫᱚᱭ ᱦᱚᱦᱚᱣᱟᱭ ᱠᱟᱱᱟ ᱟᱡ ᱵᱟᱵᱟ᱾ ᱟᱫᱚ ᱢᱮᱛᱟᱭ, ᱩᱱᱤ ᱧᱮᱞ ᱠᱮᱫᱟ ᱪᱮᱫ ᱞᱮᱠᱟᱭ ᱥᱟᱦᱮᱫ ᱮᱫᱟ᱾ ᱟᱫᱚᱭ ᱥᱟᱵ ᱟᱹᱪᱩᱨ ᱮᱫᱮ ᱠᱷᱟᱱ ᱢᱟ ᱩᱱᱤ ᱢᱟ ᱦᱚᱲᱢᱚ ᱢᱟ ᱟᱲᱟᱜ ᱜᱤᱰᱤ ᱠᱟᱜ, ᱦᱚᱲᱢᱚ ᱢᱟ ᱯᱩᱨᱟᱹ᱾ ᱟᱫᱚ ᱛᱟᱭᱚᱢ ᱛᱮ ᱩᱱᱠᱩ ᱠᱚ ᱟᱠ ᱵᱟᱠᱟᱣ ᱪᱟᱵᱟᱭᱮᱱᱟ᱾ ᱛᱚ ᱰᱟᱠᱴᱚᱨ ᱠᱚ ᱵᱩᱞᱟᱣ ᱠᱮᱫᱮᱭᱟ ᱟᱱᱟᱱ ᱯᱷᱟᱱᱟᱱ ᱨᱮ᱾ ᱰᱟᱠᱴᱚᱨ ᱵᱩᱞᱟᱣ ᱠᱟᱛᱮ ᱱᱟᱥ ᱜᱮ ᱤᱭᱟᱹᱭᱮᱱ ᱛᱟᱭᱟ, ᱨᱚᱠᱟᱣ ᱮᱱ ᱛᱟᱭᱟ, ᱱᱟᱥ ᱜᱮ ᱵᱟᱝ ᱪᱟᱞᱟᱜ ᱠᱟᱱ ᱛᱟᱭᱟ᱾ ᱟᱫᱚ ᱠᱚ ᱞᱟᱹᱭ ᱢᱩᱪᱟᱹᱫ ᱟᱫ ᱠᱚᱣᱟ ᱡᱮ ᱱᱩᱭ ᱫᱚᱭ ᱪᱟᱵᱟᱭᱮᱱᱟ᱾ ᱟᱨ ᱚᱱᱮ ᱚᱱᱠᱟ ᱞᱮᱠᱟᱛᱮ ᱮᱱᱦᱚᱸ ᱢᱮᱛᱟᱜ ᱠᱚ ᱛᱟᱦᱮᱸᱫ, "ᱦᱟᱥᱯᱟᱛᱟᱞ ᱤᱫᱤ ᱞᱟᱜᱟᱭ ᱯᱮ ᱯᱟᱥᱮᱡ", ᱟᱫᱚ ᱠᱚ ᱢᱮᱱᱫᱟ, "ᱢᱩᱪᱟᱹᱫ ᱜᱮ ᱢᱩᱪᱟᱹᱫ ᱮᱱᱟ ᱯᱩᱨᱟᱹ ᱩᱱᱤ ᱫᱚ ᱱᱤᱛᱚᱜ ᱫᱚ᱾" ᱟᱫᱚ ᱢᱟᱲᱟᱝ ᱨᱩᱣᱟᱹ ᱠᱚ ᱨᱩᱣᱟᱹ ᱛᱟᱦᱮᱸ ᱠᱟᱱᱟ ᱵᱟᱝ? ᱵᱟᱝ ᱢᱮᱰᱟᱢ, ᱠᱳᱭ ᱨᱩᱣᱟᱹ ᱜᱮ ᱵᱟᱝ, ᱵᱤᱞᱠᱩᱞ ᱯᱩᱨᱟᱹ ᱯᱷᱨᱮᱥ ᱦᱚᱲ ᱜᱮ ᱛᱟᱦᱮᱸ ᱠᱟᱱᱟ, ᱪᱮᱫ ᱨᱩᱣᱟᱹ ᱜᱮ ᱵᱟᱝ ᱛᱟᱦᱮᱸ ᱞᱮᱱ ᱛᱟᱭᱟ᱾ ᱵᱚᱪᱷᱚᱨ? ᱟᱫᱚ ᱚᱱᱟ ᱩᱢᱮᱨ ᱫᱚ ᱦᱩᱭᱩᱜ ᱛᱟᱭᱟ ᱢᱟᱱᱮ 50 ᱯᱞᱟᱥ᱾ ᱟᱪᱪᱷᱟ, ᱟᱪᱪᱷᱟ᱾ 50 ᱯᱞᱟᱥ᱾ ᱟᱫᱚ ᱚᱱᱮ ᱚᱱᱠᱟ ᱦᱩᱭᱱᱟ᱾ ᱟᱫᱚ ᱟᱪᱪᱷᱟ, ᱴᱷᱤᱠ ᱜᱮᱭᱟ᱾ ᱟᱫᱚ ᱢᱟ ᱚᱱᱟ ᱠᱚ ᱧᱮᱞ ᱯᱮ᱾ ᱦᱮᱸ, ᱟᱫᱚ ᱥᱟᱱᱟᱢ ᱠᱟᱨᱡᱽᱠᱟᱨᱛᱟ ᱠᱚᱞᱮ ᱯᱷᱳᱱ ᱟᱫ ᱠᱚᱣᱟ, ᱢᱮᱛᱟᱜ ᱠᱚᱣᱟᱞᱮ ᱡᱮ ᱱᱤᱛᱚᱜ ᱫᱚ ᱠᱤᱥᱟᱱᱜᱚᱸᱡᱽ ᱫᱚ ᱵᱟᱝ, ᱱᱤᱛᱚᱜ ᱫᱚ ᱰᱟᱭᱨᱮᱠᱴ ᱯᱨᱚᱫᱷᱟᱱᱟᱜ ᱚᱲᱟᱜ ᱨᱮᱜᱮ ᱵᱚᱱ ᱡᱟᱨᱣᱟᱜᱼᱟ᱾ ᱟᱫᱚ ᱚᱠᱚᱭ ᱠᱚ ᱠᱟᱨᱡᱽᱠᱟᱨᱛᱟ ᱫᱚ ᱟᱫᱷᱟ ᱟᱨᱟᱨᱤᱭᱟ ᱠᱚᱨᱮᱱ ᱥᱮ ᱦᱟᱱᱟ ᱥᱟᱦᱟᱨᱥᱟ, ᱢᱟᱫᱷᱮᱯᱩᱨᱟ ᱠᱚᱨᱮᱱ ᱫᱚ ᱯᱩᱨᱱᱤᱭᱟ ᱨᱮᱠᱚ ᱦᱮᱡ ᱡᱤᱨᱟᱹᱣ ᱟᱠᱟᱱ ᱛᱟᱦᱮᱱᱟ᱾ ᱟᱫᱚ ᱢᱮᱛᱟᱜ ᱠᱚᱣᱟ ᱯᱮ, ᱚᱸᱰᱮ ᱜᱮ, ᱚᱱᱟ ᱠᱚ ᱡᱟᱭᱜᱟ ᱨᱮᱜᱮ ᱛᱟᱦᱮᱱ ᱯᱮ, ᱜᱟᱯᱟ ᱥᱮᱛᱟᱜ ᱟᱵᱚ ᱱᱚᱰᱮ ᱯᱨᱚᱫᱷᱟᱱᱟᱜ ᱚᱲᱟᱜ ᱨᱮᱜᱮ ᱵᱚᱱ ᱡᱟᱨᱣᱟᱜᱼᱟ᱾ ᱛᱚ ᱟᱞᱮ ᱦᱚᱸ ᱱᱚᱛᱮ ᱠᱷᱚᱱ ᱞᱮ ᱪᱟᱞᱟᱜ ᱠᱟᱱᱟ, ᱡᱟᱦᱟᱸ ᱛᱤᱱᱟᱹᱜ ᱜᱮ ᱦᱟᱸᱜ ᱞᱮ ᱡᱟᱨᱣᱟᱜᱼᱟ, ᱯᱨᱚᱫᱷᱟᱱ ᱴᱷᱮᱱ ᱚᱲᱟᱜ ᱜᱮᱞᱮ ᱥᱮᱴᱮᱨᱚᱜᱼᱟ᱾ ᱯᱩᱨᱱᱤᱭᱟ ᱛᱚ? ᱯᱩᱨᱱᱤᱭᱟ ᱠᱷᱚᱱ ᱦᱟᱱᱛᱮ, ᱦᱟᱱᱛᱮ ᱵᱟᱦᱨᱮ ᱜᱮᱭᱟ, ᱯᱚᱥᱪᱤᱢ ᱨᱮᱜᱮ᱾ ᱯᱩᱨᱱᱤᱭᱟ ᱠᱷᱚᱱ ᱟᱨᱚ ᱦᱟᱱᱛᱮ ᱞᱟᱜᱽᱵᱷᱟᱜᱽ 40 ᱠᱤᱞᱳᱢᱤᱴᱟᱨ ᱠᱮ ᱵᱚᱱᱢᱟᱱᱠᱤ᱾ ᱟᱪᱪᱷᱟ, ᱵᱚᱱᱢᱟᱱᱠᱤ᱾ ᱟᱪᱪᱷᱟ, ᱴᱷᱤᱠ ᱜᱮᱭᱟ, ᱢᱟ ᱜᱚᱲᱚ ᱜᱚᱯᱚᱲᱚᱜ ᱢᱟ, ᱦᱮᱸ? ᱦᱮᱸ, ᱦᱮᱸ, ᱴᱷᱤᱠ᱾ ᱟᱸᱡᱚᱢᱚᱜ ᱠᱟᱱᱟ? ᱦᱮᱸ, ᱢᱮᱰᱟᱢ, ᱟᱸᱡᱚᱢᱚᱜ ᱠᱟᱱᱟ᱾ ᱦᱳᱭ, ᱛᱤᱱᱟᱹᱜ ᱛᱟᱹᱨᱤᱠᱷ ᱨᱮᱭᱟᱜ ᱜᱷᱚᱴᱚᱱᱟ ᱱᱚᱣᱟ ᱫᱚ? ᱱᱚᱣᱟ ᱫᱚ ᱦᱚᱞᱟᱱᱟᱜ ᱠᱮᱥ ᱠᱟᱱᱟ᱾ ᱛᱮᱦᱮᱧ ᱥᱳᱥᱟᱞ ᱢᱤᱰᱤᱭᱟ ᱨᱮᱞᱤᱧ ᱧᱮᱞᱮᱫ ᱛᱟᱦᱮᱸᱫ᱾ ᱱᱚᱣᱟ ᱫᱚ ᱨᱩᱯᱥᱟᱹ ᱵᱟᱞᱮᱥᱚᱨ ᱨᱮᱱᱟᱜ᱾ ᱨᱩᱯᱥᱟᱹ ᱵᱟᱞᱮᱥᱚᱨ᱾ ᱟᱨ ᱫᱚᱥᱨᱟ ᱜᱷᱚᱴᱚᱱᱟ ᱫᱚ? ᱟᱨ ᱚᱱᱟ ᱫᱚ ᱟᱱᱫᱚᱯᱩᱨ, ᱟᱵᱚ ᱠᱮᱣᱚᱱᱡᱷᱚᱨ ᱥᱮᱱᱟᱜ ᱠᱟᱱᱟ᱾ ᱦᱳᱭ, ᱚᱱᱟ ᱪᱮᱫ ᱜᱷᱚᱴᱚᱱᱟ ᱵᱤᱱ ᱢᱮᱱ ᱠᱮᱜᱼᱟ? ᱚᱱᱟ ᱫᱚ ᱢᱤᱫ ᱰᱮᱞᱤᱵᱷᱟᱨᱤ ᱠᱮᱥ ᱛᱟᱦᱮᱸ ᱠᱟᱱᱟ᱾ ᱟᱫᱚ ᱵᱟᱝᱜᱮ, ᱚᱱᱟ ᱫᱚᱧ ᱟᱸᱡᱚᱢ ᱠᱮᱜᱼᱟ᱾ ᱟᱨ ᱢᱤᱫᱴᱤᱡ᱾ ᱛᱮ ᱞᱮᱴ ᱮᱱ ᱠᱷᱟᱱ ᱫᱚ, ᱵᱟᱝ, ᱵᱟᱝ, ᱚᱱᱟ ᱫᱚ ᱟᱸᱡᱚᱢ ᱮᱱᱟ, ᱚᱱᱟ ᱫᱚ ᱵᱟᱰᱟᱭᱮᱱᱟ᱾ ᱟᱨ ᱢᱤᱫᱴᱤᱡ ᱠᱮᱥ᱾ ᱦᱚᱸ, ᱨᱩᱯᱥᱟᱹ ᱨᱮᱱᱟᱜ ᱚᱱᱟ ᱵᱟᱞᱮᱥᱚᱨ᱾ ᱦᱳᱭ, ᱚᱱᱟ ᱫᱚ᱾ ᱟᱫᱚ ᱩᱱᱤ ᱦᱚᱲ, ᱩᱱᱤ ᱠᱩᱲᱤ ᱫᱚ ᱪᱤᱠᱟᱹ ᱫᱟᱜ ᱨᱮᱜᱮ ᱩᱱᱩᱢ ᱪᱮᱫ ᱞᱮᱠᱟ ᱨᱮ? ᱜᱚᱴᱷᱚᱱ ᱠᱚ ᱵᱟᱞᱮᱥᱚᱨ ᱨᱮᱠᱚ ᱛᱟᱦᱮᱸ ᱠᱟᱱᱟ᱾ ᱟᱫᱚ ᱡᱟᱭᱜᱟ ᱢᱟ ᱵᱟᱹᱱᱩᱜ ᱟᱱᱟ, ᱟᱫᱚ ᱤᱱᱟᱹᱠᱷᱟᱱ ᱚᱱᱟ ᱥᱩᱨ ᱴᱚᱞᱟ ᱚᱠᱟᱨᱮ ᱠᱚ ᱪᱟᱞᱟᱣ ᱞᱮᱱᱟ, ᱟᱨ ᱚᱸᱰᱮ ᱨᱚᱯᱚᱲ ᱵᱟᱲᱟ ᱠᱟᱛᱮ ᱩᱱᱠᱩ ᱢᱟᱹᱡᱷᱤ ᱠᱚ ᱥᱟᱞᱟᱜ ᱟᱫᱚ ᱠᱚ ᱦᱮᱸ ᱦᱩᱸ ᱟᱫ ᱠᱚ ᱠᱷᱟᱱ ᱟᱫᱚ ᱩᱱᱤ ᱞᱟᱥ ᱫᱚᱠᱚ ᱤᱫᱤ ᱠᱟᱛᱮ ᱚᱸᱰᱮ ᱠᱚ ᱛᱚᱯᱟ ᱠᱮᱫᱮᱭᱟ᱾ ᱚᱸᱰᱮ ᱱᱟᱜ ᱪᱮᱫᱟᱜ ᱠᱚ ᱛᱚᱯᱟ ᱠᱮᱫᱮᱭᱟ, ᱚᱱᱟ ᱠᱷᱟᱹᱛᱤᱨ ᱛᱮ ᱫᱚᱥᱟᱨ ᱦᱤᱞᱳᱜ ᱫᱚ, ᱢᱮᱱᱫᱚ ᱱᱟᱜ ᱛᱮᱦᱮᱧ ᱥᱮᱛᱟᱜ, ᱟᱫᱚ ᱚᱸᱰᱮ ᱠᱚ ᱡᱟᱣᱨᱟᱭᱮᱱᱟ᱾ ᱟᱨ ᱟᱹᱰᱤ ᱥᱟᱸᱜᱮ ᱫᱷᱟᱨᱟ ᱧᱚᱜ ᱯᱟᱞᱮ ᱚᱱᱟ ᱥᱩᱨ ᱥᱩᱯᱩᱨ ᱠᱚᱨᱮᱱ, ᱚᱱᱟ ᱮᱨᱤᱭᱟ ᱨᱮᱫᱚ ᱮᱠᱷᱮᱱ ᱠᱷᱨᱤᱥᱴᱟᱱ ᱠᱚᱠᱚ ᱛᱟᱦᱮᱸ ᱠᱟᱱᱟ᱾ ᱚᱸᱰᱮ ᱦᱚᱸ ᱩᱱᱠᱩ ᱠᱷᱨᱤᱥᱴᱟᱱ ᱵᱷᱤᱛᱤᱨ ᱨᱮᱦᱚᱸ ᱵᱟᱠᱚ ᱯᱚᱴᱟᱣᱟ, ᱵᱟᱨ ᱯᱮ ᱵᱷᱟᱜᱽ ᱟᱠᱟᱱᱟ ᱠᱚ᱾ ᱟᱫᱚ ᱱᱟᱜ ᱠᱚ ᱵᱤᱪᱟᱹᱨ ᱠᱟᱛᱮ ᱠᱚ ᱨᱟᱭ ᱠᱮᱜᱼᱟ ᱡᱮ 5-6 ᱞᱟᱠᱷ ᱯᱚᱨᱮ ᱫᱚ ᱞᱚᱠᱷᱮ ᱴᱟᱠᱟ ᱱᱟᱜ ᱠᱚ ᱡᱩᱨᱤᱢᱟᱱᱟ ᱟᱠᱟᱫᱮᱭᱟ᱾ 5-6 ᱞᱟᱠᱷ? ᱦᱳᱭ ᱢᱮᱰᱟᱢ, 3 ᱞᱟᱠᱷ ᱱᱟᱜ ᱠᱚ ᱞᱟᱹᱭᱮᱫ ᱛᱟᱦᱮᱸᱫ᱾ ᱤᱱᱟᱹ ᱯᱚᱨᱮ ᱫᱚ ᱱᱟᱦᱟᱜ ᱟᱫᱚ ᱱᱟᱦᱟᱜ ᱞᱚᱠᱷᱮ ᱴᱟᱠᱟ ᱱᱟᱦᱟᱜ ᱠᱚ ᱡᱩᱨᱤᱢᱟᱱᱟ ᱟᱠᱟᱫᱮᱭᱟ᱾ ᱟᱫᱚ ᱱᱩᱠᱩ ᱫᱚ ᱠᱷᱨᱤᱥᱴᱟᱱ ᱥᱟᱱᱛᱟᱲ ᱠᱟᱱᱟ ᱪᱮ ᱟᱵᱚ ᱥᱟᱨᱱᱟ ᱥᱟᱱᱛᱟᱲ? ᱦᱳᱭ, ᱱᱩᱠᱩ ᱫᱚᱠᱚ ᱠᱷᱨᱤᱥᱴᱟᱱ ᱟᱠᱟᱱᱟ ᱢᱮᱰᱟᱢ᱾ ᱟᱪᱪᱷᱟ, ᱵᱟᱝ, ᱩᱱᱠᱩᱣᱟᱜ ᱫᱚ ᱟᱵᱚ ᱫᱚ ᱪᱮᱫ ᱦᱚᱸ ᱵᱟᱵᱚ ᱢᱮᱱ ᱫᱟᱲᱮᱭᱟᱜᱼᱟ᱾ ᱠᱷᱨᱤᱥᱴᱟᱱ ᱠᱚᱣᱟᱜ ᱢᱤᱫᱴᱟᱝ, ᱩᱱᱠᱩ ᱫᱚ ᱯᱟᱫᱽᱨᱤ ᱠᱚᱣᱟᱜ ᱛᱚ᱾ ᱦᱳᱭ, ᱟᱫᱚ ᱱᱟᱦᱟᱜ 3 ᱞᱟᱠᱷ ᱠᱷᱚᱱ ᱱᱟᱦᱟᱜ ᱠᱚ 1 ᱞᱟᱠᱷ ᱱᱟᱦᱟᱜ ᱠᱚ ᱡᱩᱨᱤᱢᱟᱱᱟ ᱟᱠᱟᱫᱮᱭᱟ᱾ ᱪᱮᱫ ᱠᱚ ᱵᱟᱠᱚ ᱥᱚᱢᱟᱫᱷᱟᱱ ᱟᱠᱟᱫᱟ᱾ ᱟᱫᱚ ᱮᱱᱛᱮ ᱨᱮᱦᱚᱸ ᱱᱟᱦᱟᱜ ᱩᱱᱤ ᱢᱟ ᱞᱚᱠᱷᱮ ᱴᱟᱠᱟ ᱮᱢᱚᱜ ᱵᱟᱠᱷᱨᱟ ᱛᱮ ᱱᱟᱦᱟᱜ ᱨᱮᱵᱮᱱ ᱟᱠᱟᱱᱟᱭ᱾ ᱪᱮᱫ ᱠᱚ ᱪᱤᱠᱟᱹᱭᱮᱫᱼᱟ ᱱᱟᱦᱟᱜ, ᱚᱱᱟ ᱵᱟᱲᱟᱭᱚᱜᱼᱟ ᱱᱟᱦᱟᱜ ᱯᱟᱞᱮ ᱜᱟᱯᱟ᱾ ᱟᱪᱪᱷᱟ, ᱴᱷᱤᱠ ᱜᱮᱭᱟ᱾ ᱦᱳᱭ ᱢᱮᱰᱟᱢ᱾